ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱚᱭᱮᱥ ᱤᱫᱤ ᱠᱟᱛᱮ ᱱᱟᱥᱮᱱᱟᱜ ᱦᱟᱸᱜ ᱮᱴᱠᱮᱴᱚᱬᱮ ᱦᱩᱭ ᱫᱟᱲᱮᱭᱟᱜᱼᱟ, ᱚᱱᱟ ᱵᱟᱠᱷᱨᱟ ᱤᱠᱟᱹᱧ ᱠᱷᱚᱡᱚᱜ ᱠᱟᱱᱟ᱾ ᱛᱮᱦᱮᱧ ᱡᱟᱦᱟᱸ ᱠᱟᱛᱷᱟᱧ ᱞᱟᱹᱭ ᱞᱟᱹᱜᱤᱫᱼᱟ, ᱚᱱᱟ ᱫᱚ ᱟᱹᱰᱤᱜᱟᱱ ᱦᱚᱲ ᱵᱚᱱ ᱫᱩᱠᱚᱜᱼᱟ ᱱᱤᱦᱟᱹᱛᱤ᱾ ᱯᱩᱱᱭᱟᱹ ᱡᱤᱣᱤ ᱫᱩᱞᱟᱹᱲ ᱠᱷᱟᱹᱛᱤᱨ ᱪᱟᱞᱟᱣ ᱮᱱᱟ᱾ ᱯᱳᱥᱴᱚᱨ ᱨᱮ ᱡᱟᱦᱟᱸ ᱞᱮᱠᱟ ᱯᱮ ᱧᱮᱞᱮᱜᱼᱟ, ᱩᱲᱤᱥᱥᱟ ᱨᱮᱱᱟᱜ ᱢᱤᱫᱴᱟᱝ ᱜᱷᱚᱴᱚᱱᱟ ᱟᱨ ᱢᱤᱫᱴᱟᱝ ᱫᱚ ᱡᱷᱟᱲᱠᱷᱚᱸᱰ ᱨᱮᱱᱟᱜ ᱜᱷᱚᱴᱚᱱᱟ᱾ ᱵᱟᱨᱭᱟ ᱜᱷᱚᱴᱚᱱᱟ ᱢᱤᱫ ᱴᱷᱮᱱᱤᱧ ᱟᱹᱜᱩ ᱠᱟᱜᱼᱟ, ᱪᱮᱫᱟᱜ ᱥᱮ ᱵᱟᱱᱟᱨ ᱨᱮᱱᱟᱜ ᱥᱤᱪᱩᱭᱮᱥᱚᱱ ᱵᱷᱮᱜᱟᱨ ᱜᱮᱭᱟ, ᱢᱮᱱᱠᱷᱟᱱ ᱮᱢ ᱡᱟᱦᱟᱸ ᱞᱚᱠᱠᱷᱚ ᱵᱚᱱ ᱢᱮᱛᱟᱜ ᱠᱟᱱᱟ, ᱚᱱᱟ ᱫᱚ ᱢᱤᱫᱴᱟᱝ ᱜᱮᱭᱟ᱾ ᱚᱱᱟ ᱫᱚ ᱫᱩᱞᱟᱹᱲ ᱠᱟᱱᱟ᱾ ᱫᱩᱞᱟᱹᱲ ᱠᱷᱟᱹᱛᱤᱨ ᱛᱮ ᱯᱩᱱᱭᱟᱹ ᱡᱤᱣᱤ ᱪᱟᱞᱟᱣᱮᱱᱟ᱾ ᱵᱷᱟᱹᱵᱤ ᱛᱟᱵᱚᱱ ᱯᱮ, ᱡᱤᱣᱤ ᱫᱚ ᱱᱟᱦᱟᱜ ᱡᱩᱣᱟᱹᱱ ᱠᱚᱫᱚ ᱟᱹᱰᱤ ᱥᱟᱥᱛᱟ ᱵᱚᱱ ᱵᱷᱟᱹᱵᱤᱭᱮᱜᱼᱟ, ᱢᱮᱱᱠᱷᱟᱱ ᱡᱤᱣᱤ ᱫᱚ ᱵᱟᱝ ᱥᱟᱥᱛᱟ᱾ ᱵᱟᱵᱚᱱ ᱵᱩᱡᱷᱟᱹᱣ ᱫᱟᱲᱮᱭᱟᱜ ᱠᱟᱱᱟ, ᱡᱤᱣᱤ ᱫᱚ ᱥᱩᱫᱷᱩ 50-60 ᱵᱚᱪᱷᱚᱨ ᱵᱟᱠᱷᱨᱟ ᱵᱚᱱ ᱧᱟᱢ ᱠᱟᱜᱼᱟ᱾ ᱱᱤᱭᱟᱹ ᱯᱚᱨᱮ ᱟᱵᱚ ᱵᱟᱵᱚᱱ ᱪᱟᱦᱟᱣ ᱨᱮᱦᱚᱸ ᱚᱰᱚᱠ ᱥᱮᱱᱚᱜᱼᱟ᱾ ᱛᱚ ᱤᱱᱟᱹᱜ ᱫᱤᱱ ᱵᱟᱧᱪᱟᱣ ᱵᱟᱠᱷᱨᱟ ᱦᱚᱸ ᱠᱚᱥᱴᱚ ᱵᱚᱱ ᱵᱩᱡᱷᱟᱹᱣᱮᱜᱼᱟ᱾ ᱟᱵᱚ ᱟᱵᱚᱛᱮ ᱡᱤᱣᱤ ᱵᱚᱱ ᱦᱟᱛᱟᱣᱮᱜᱼᱟ᱾ ᱵᱟᱨ ᱨᱚᱠᱚᱢ ᱠᱟᱛᱷᱟᱧ ᱞᱟᱹᱭᱟ, ᱵᱩᱡᱷᱟᱹᱣ ᱟᱯᱮ ᱛᱟᱵᱚᱱᱟᱹᱧ᱾ ᱛᱚ ᱠᱟᱛᱷᱟ ᱦᱩᱭᱩᱜ ᱠᱟᱱᱟ, ᱯᱩᱭᱞᱩ ᱜᱷᱚᱴᱚᱱᱟ, ᱡᱟᱦᱟᱸ ᱨᱮᱫᱚ ᱯᱮᱭᱟ ᱠᱚᱲᱟ ᱫᱟᱞ ᱜᱚᱡ ᱦᱚᱪᱚᱭᱮᱱᱟ ᱠᱚ, ᱡᱟᱦᱟᱸ ᱞᱮᱠᱟ ᱥᱳᱥᱟᱞ ᱢᱤᱰᱤᱭᱟ ᱠᱚᱨᱮ ᱠᱷᱚᱵᱚᱨ ᱯᱟᱥᱱᱟᱜ ᱠᱟᱱᱟ᱾ ᱵᱳᱠᱟᱨᱳ ᱰᱤᱥᱴᱨᱤᱠᱴ ᱨᱮᱱᱟᱜ ᱜᱷᱚᱴᱚᱱᱟ ᱠᱟᱱᱟ, ᱡᱷᱟᱲᱠᱷᱚᱸᱰ ᱨᱮᱱᱟᱜ᱾ ᱯᱮᱭᱟ ᱠᱚᱲᱟ ᱢᱤᱫᱴᱟᱝ ᱠᱩᱲᱤ ᱥᱟᱞᱟᱜ ᱧᱮᱯᱮᱞ ᱠᱚ ᱪᱟᱞᱟᱣ ᱞᱮᱱᱟ᱾ ᱧᱮᱯᱮᱞ ᱫᱚ ᱦᱟᱸᱜ ᱢᱤᱫᱴᱟᱝ ᱠᱚᱲᱟ ᱜᱮ ᱪᱟᱞᱟᱣ ᱠᱚᱜᱼᱟᱭ ᱟᱨ ᱵᱟᱨᱭᱟ ᱫᱚ ᱡᱚᱴᱟᱣ ᱠᱟᱱᱟ ᱠᱤᱱ᱾ ᱛᱚ ᱧᱮᱯᱮᱞ ᱠᱚ ᱪᱟᱞᱟᱣ ᱟᱠᱟᱱᱟ, ᱚᱸᱰᱮ ᱦᱟᱸᱜ ᱠᱚ ᱥᱟᱵ ᱧᱟᱢ ᱦᱚᱪᱚ ᱟᱠᱟᱱᱟ᱾ ᱥᱟᱵ ᱧᱟᱢ ᱦᱚᱪᱚ ᱠᱟᱛᱮ ᱠᱚ ᱫᱟᱞ ᱦᱚᱪᱚ ᱟᱠᱟᱱᱟ᱾ ᱛᱚ ᱚᱱᱟᱜᱤᱧ ᱞᱟᱹᱭᱟ, ᱯᱩᱭᱞᱩ ᱢᱟ ᱦᱟᱸᱜ ᱱᱩᱠᱩ ᱠᱚ ᱵᱷᱩᱞ ᱠᱟᱜᱼᱟ ᱚᱸᱰᱮ ᱥᱮᱱ ᱠᱟᱛᱮ, ᱢᱟᱱᱮ ᱱᱩᱠᱩ ᱡᱮ ᱞᱚᱵᱷᱚᱨ ᱡᱟᱦᱟᱸᱭ ᱢᱮᱱᱟᱜ ᱠᱚᱣᱟ, ᱱᱚᱝᱠᱟ ᱫᱚ ᱧᱤᱫᱟᱹ ᱧᱩᱛᱟᱹ ᱫᱩᱞᱟᱹᱲ ᱣᱤᱫᱟᱣᱩᱴ ᱯᱟᱨᱢᱤᱥᱚᱱ ᱛᱮ ᱱᱚᱝᱠᱟ ᱫᱚ ᱵᱟᱭ ᱴᱷᱤᱠ ᱠᱟᱱᱟ᱾ ᱱᱚᱣᱟ ᱫᱚ ᱩᱠᱩ ᱠᱩᱢᱵᱽᱲᱩ ᱵᱚᱱ ᱠᱟᱹᱢᱤᱭᱮᱫᱼᱟ, ᱢᱮᱱᱫᱚ ᱢᱤᱫ ᱥᱮᱱ ᱛᱮ ᱠᱩᱢᱵᱽᱲᱩ᱾ ᱴᱟᱠᱟ ᱯᱩᱭᱥᱟᱹ ᱵᱚᱱ ᱤᱫᱤᱭᱟ ᱧᱤᱫᱟᱹ, ᱚᱱᱟ ᱫᱚ ᱦᱟᱸᱜ ᱠᱩᱢᱵᱽᱲᱩ, ᱚᱱᱟ ᱵᱟᱠᱷᱨᱟ ᱯᱟᱱᱤᱥᱢᱮᱱᱴ ᱢᱮᱱᱟᱜ ᱟᱠᱟᱫᱼᱟ᱾ ᱧᱤᱫᱟᱹ ᱢᱤᱫᱴᱟᱝ ᱠᱩᱲᱤ ᱥᱟᱞᱟᱜ ᱧᱮᱯᱮᱞ ᱠᱟᱛᱮ ᱟᱨ ᱢᱤᱫ ᱦᱚᱲᱤᱡ ᱦᱚᱯᱚᱱ ᱮᱨᱟ ᱢᱤᱫᱴᱟᱝ ᱫᱩᱞᱟᱹᱲᱮ ᱠᱟᱱᱟ ᱵᱚᱱ ᱢᱤᱫᱴᱟᱝ, ᱚᱱᱟ ᱦᱚᱸ ᱢᱤᱫ ᱥᱮᱱ ᱛᱮᱫᱚ ᱠᱩᱢᱵᱽᱲᱩ ᱠᱟᱱᱟ᱾ ᱱᱚᱰᱮ ᱫᱚ ᱵᱷᱩᱞ ᱫᱚ ᱠᱚᱲᱟ ᱥᱩᱢᱩᱝᱟᱜ ᱫᱚ ᱵᱟᱝᱟ, ᱠᱩᱲᱤᱭᱟᱜ ᱦᱚᱸ ᱵᱷᱩᱞ ᱫᱚ ᱢᱮᱱᱟᱜᱼᱟ᱾ ᱛᱚ ᱯᱩᱭᱞᱩ ᱵᱷᱩᱞ ᱫᱚ ᱱᱩᱠᱩᱣᱟᱜ ᱠᱟᱱᱟ᱾ ᱱᱩᱠᱩ ᱧᱤᱫᱟᱹ ᱧᱩᱛᱟᱹᱛ ᱧᱮᱯᱮᱞᱚᱜ ᱵᱟᱠᱷᱨᱟ ᱠᱚ ᱴᱷᱟᱹᱣᱠᱟᱹ ᱠᱮᱜᱼᱟ, ᱚᱱᱟ ᱟᱹᱰᱤ ᱢᱟᱨᱟᱝ ᱠᱚ ᱵᱷᱩᱞ ᱠᱮᱜᱼᱟ᱾ ᱵᱟᱠᱚ ᱵᱟᱲᱟᱭᱟᱱ ᱛᱟᱦᱮᱸᱜᱼᱟ ᱢᱟᱲᱟᱝ ᱥᱮᱫ ᱪᱮᱫ ᱦᱩᱭᱩᱜᱼᱟ᱾ ᱡᱷᱚᱛᱚ ᱠᱷᱚᱡ ᱢᱟᱨᱟᱝ ᱵᱷᱩᱞ ᱱᱚᱰᱮ ᱦᱩᱭᱱᱟ, ᱱᱩᱠᱩ ᱡᱮ ᱫᱟᱞ ᱫᱟᱞ ᱛᱮᱠᱚ ᱫᱟᱞ ᱜᱚᱡ ᱠᱮᱫ ᱠᱚᱫᱚ, ᱱᱩᱠᱩ ᱦᱚᱸ ᱟᱹᱰᱤ ᱢᱟᱨᱟᱝ ᱠᱚ ᱵᱷᱩᱞ ᱠᱮᱜᱼᱟ᱾ ᱡᱩᱫᱤ ᱦᱚᱸ ᱱᱩᱠᱩ ᱯᱮ ᱦᱚᱲ ᱠᱚ ᱵᱷᱩᱞ ᱠᱮᱜᱼᱟ, ᱪᱮᱫ ᱧᱮᱯᱮᱞᱚᱜ ᱠᱚ ᱪᱟᱞᱟᱣᱮᱱᱟ, ᱥᱟᱵ ᱦᱚᱪᱚᱭᱮᱱᱟ ᱠᱚ, ᱴᱷᱤᱠ ᱜᱮᱭᱟ᱾ ᱥᱟᱵ ᱧᱟᱢ ᱯᱚᱨᱮ ᱟᱹᱰᱤᱜᱟᱱ ᱦᱚᱲ ᱢᱮᱱᱟᱜ ᱠᱚᱣᱟ, ᱵᱤᱪᱟᱹᱨ ᱫᱟᱲᱮᱭᱟᱠᱚᱣᱟ ᱵᱚᱱ, ᱛᱚᱞ ᱫᱟᱲᱮᱭᱟᱠᱚᱣᱟ ᱵᱚᱱ, ᱡᱩᱨᱤᱢᱟᱱᱟ ᱵᱚᱱ ᱟᱹᱫᱟᱹᱭ ᱫᱟᱲᱮᱭᱟᱠᱚᱣᱟ, ᱣᱟᱨᱱᱤᱝ ᱵᱚᱱ ᱮᱢ ᱫᱟᱲᱮᱭᱟᱠᱚᱣᱟ, ᱱᱤᱭᱟᱹ ᱛᱟᱭᱚᱢ ᱱᱚᱝᱠᱟ ᱵᱷᱩᱞ ᱟᱞᱚᱯᱮ ᱠᱟᱹᱢᱤᱭᱟ, ᱵᱟᱠᱷᱟᱡ ᱫᱚ ᱯᱟᱱᱤᱥᱢᱮᱱᱴ ᱞᱮᱠᱟᱛᱮ ᱡᱩᱨᱤᱢᱟᱱᱟ ᱵᱚᱱ ᱟᱹᱫᱟᱹᱭ ᱠᱚᱣᱟ᱾ ᱟᱨ ᱵᱟᱝᱠᱷᱟᱱ ᱫᱚ ᱡᱟᱦᱟᱸᱭ ᱥᱟᱞᱟᱜ ᱵᱚᱱ ᱥᱟᱵ ᱧᱟᱢ ᱠᱮᱫ ᱠᱤᱱᱟ, ᱩᱱᱠᱤᱱ ᱵᱚᱱ ᱵᱟᱯᱞᱟ ᱜᱚᱫ ᱠᱟᱠᱤᱱᱟ, ᱚᱱᱟ ᱦᱚᱸ ᱢᱤᱫᱴᱟᱝ ᱥᱚᱞᱤᱭᱩᱥᱚᱱ ᱠᱟᱱᱟ᱾ ᱢᱮᱱᱠᱷᱟᱱ ᱱᱚᱰᱮ ᱩᱞᱴᱟᱹ ᱵᱚᱱ ᱠᱟᱹᱢᱤ ᱠᱮᱜᱼᱟ ᱪᱮᱫ? ᱫᱟᱞ ᱫᱟᱞ ᱛᱮ ᱫᱟᱞ ᱜᱚᱡ ᱠᱮᱫ ᱠᱤᱱᱟ ᱵᱚᱱ᱾ ᱟᱨᱦᱚᱸ ᱢᱤᱫᱴᱟᱝ ᱦᱚᱨ ᱛᱟᱦᱮᱸ ᱠᱟᱱᱟ, ᱯᱩᱞᱤᱥ ᱥᱴᱮᱥᱚᱱ ᱨᱮᱵᱚᱱ ᱮᱢ ᱜᱚᱫ ᱠᱟᱠᱤᱱᱟ᱾ ᱵᱤᱪᱟᱹᱨ ᱴᱤᱪᱟᱹᱨ ᱡᱩᱫᱤ ᱵᱟᱵᱚᱱ ᱠᱚᱨᱟᱭᱟ, ᱯᱩᱞᱤᱥ ᱵᱚᱱ ᱯᱷᱳᱱ ᱟᱠᱚᱣᱟ, ᱯᱩᱞᱤᱥ ᱠᱚ ᱦᱤᱡᱩᱜᱼᱟ, ᱥᱤᱫᱷᱟᱹ ᱠᱚ ᱟᱨᱮᱥᱴ ᱤᱫᱤ ᱠᱚᱣᱟ᱾ ᱚᱱᱛᱮ ᱛᱮᱦᱚᱸ ᱜᱟᱱ ᱠᱚᱜᱼᱟ᱾ ᱟᱨ ᱡᱩᱫᱤ ᱦᱚᱸ ᱨᱟᱹᱜᱤ ᱢᱮᱱᱟᱜ ᱠᱷᱟᱱ, ᱫᱟᱞ ᱦᱚᱸ ᱫᱟᱞ ᱠᱚᱣᱟ ᱵᱚᱱ, ᱛᱤ ᱡᱟᱸᱜᱟ ᱵᱚᱱ ᱫᱟᱞ ᱠᱮᱫ ᱛᱟᱠᱚᱣᱟ, ᱚᱱᱟ ᱢᱤᱫ ᱥᱮᱱ ᱛᱮ ᱴᱷᱤᱠ ᱜᱮᱭᱟ᱾ ᱢᱟᱱᱮ ᱫᱟᱞ ᱫᱟᱞ ᱛᱮ, ᱫᱟᱞ ᱫᱟᱞ ᱛᱮ, ᱫᱟᱞ ᱜᱚᱡ ᱜᱩᱡᱩᱜ ᱫᱷᱟᱹᱵᱤᱡ ᱫᱟᱞ, ᱱᱚᱜᱼᱚ ᱱᱚᱣᱟ ᱫᱚ ᱵᱟᱭ ᱴᱷᱤᱠ ᱠᱟᱱ ᱜᱮᱭᱟ᱾ ᱪᱮᱫᱟᱜ ᱥᱮ ᱟᱭᱤᱱ ᱵᱮᱵᱚᱥᱛᱷᱟ ᱢᱮᱱᱟᱜ ᱠᱟᱜᱼᱟ ᱵᱷᱟᱨᱚᱛ ᱫᱤᱥᱚᱢ ᱨᱮ, ᱥᱚᱝᱵᱤᱫᱷᱟᱱ ᱢᱮᱱᱟᱜ ᱠᱟᱜᱼᱟ᱾ ᱛᱚ ᱡᱟᱦᱟᱱᱟᱜ ᱜᱮ ᱡᱩᱫᱤ ᱡᱟᱦᱟᱸᱭ ᱦᱚᱯᱚᱱ ᱮᱨᱟ ᱜᱮ ᱡᱩᱫᱤ ᱫᱩᱞᱟᱹᱲᱮ ᱠᱟᱱᱟ ᱠᱚ, ᱠᱤᱝᱵᱟ ᱡᱩᱫᱤ ᱯᱮ ᱥᱟᱵ ᱠᱟᱜ ᱠᱚᱣᱟ, ᱚᱱᱟ ᱨᱮᱱᱟᱜ ᱦᱚᱸ ᱢᱤᱫᱴᱟᱝ ᱟᱹᱭᱤᱱ ᱢᱮᱱᱟᱜᱼᱟ᱾ ᱠᱩᱲᱤ ᱠᱚ ᱱᱟᱦᱟᱪᱟᱨ ᱠᱮᱫᱮᱭᱟ, ᱠᱤᱝᱵᱟ ᱠᱩᱲᱤ ᱡᱚᱵᱚᱨᱫᱚᱥᱛ ᱠᱚ ᱫᱩᱞᱟᱹᱲᱮ ᱠᱟᱱᱟ, ᱠᱩᱲᱤ ᱠᱚ ᱠᱤᱰᱱᱟᱯ ᱮ ᱠᱟᱱᱟ, ᱠᱩᱲᱤ ᱠᱚ ᱨᱮᱯ ᱮ ᱠᱟᱱᱟ, ᱱᱚᱜᱼᱚ ᱱᱚᱝᱠᱟ ᱟᱹᱰᱤᱜᱟᱱ ᱫᱚᱯᱷᱟ ᱢᱮᱱᱟᱜ ᱠᱟᱜᱼᱟ᱾ ᱚᱱᱟ ᱫᱚᱯᱷᱟ ᱛᱮ ᱩᱱᱠᱩ ᱟᱨᱮᱥᱴ ᱫᱟᱲᱮᱭᱟᱠᱚᱣᱟ ᱵᱚᱱ, ᱢᱮᱱᱠᱷᱟᱱ ᱵᱟᱝ, ᱟᱵᱚ ᱫᱚ ᱫᱟᱞ ᱫᱟᱞ ᱛᱮ ᱫᱟᱞ ᱜᱚᱡ ᱠᱮᱫ ᱠᱚᱣᱟ ᱵᱚᱱ, ᱢᱮᱱᱫᱚ ᱟᱵᱚ ᱜᱮ ᱟᱹᱭᱤᱱ ᱵᱚᱱ ᱦᱟᱛ ᱛᱮᱵᱚᱱ ᱤᱫᱤ ᱠᱮᱜᱼᱟ᱾ ᱱᱚᱣᱟ ᱫᱚ ᱵᱟᱭ ᱴᱷᱤᱠ ᱠᱟᱱᱟ, ᱱᱚᱣᱟ ᱫᱚ ᱵᱟᱭ ᱴᱷᱤᱠ ᱠᱟᱱ ᱜᱮᱭᱟ᱾ ᱱᱚᱣᱟ ᱫᱚ ᱠᱨᱟᱭᱤᱢ ᱵᱚᱱ ᱠᱚᱨᱟᱣ ᱠᱮᱜᱼᱟ᱾ ᱱᱚᱣᱟ ᱢᱮᱱᱴᱟᱞᱤᱴᱤ ᱫᱚ ᱠᱨᱟᱭᱤᱢ ᱢᱮᱱᱴᱟᱞᱤᱴᱤ ᱠᱟᱱᱟ᱾ ᱱᱚᱣᱟ ᱫᱚ ᱵᱟᱭ ᱴᱷᱤᱠ ᱠᱟᱱ ᱜᱮᱭᱟ᱾ ᱯᱮᱭᱟ ᱠᱚᱲᱟ ᱩᱱᱠᱩ ᱵᱟᱠᱚ ᱵᱷᱟᱹᱵᱤ ᱞᱮᱜᱼᱟ ᱟᱵᱚ ᱦᱚᱸᱵᱚᱱ ᱜᱩᱡᱩᱜᱼᱟ ᱢᱮᱱᱛᱮ᱾ ᱧᱮᱯᱮᱞᱚᱜ ᱠᱚ ᱪᱟᱞᱟᱣ ᱞᱮᱱᱟ ᱠᱩᱥᱤ ᱨᱟᱹᱥᱠᱟᱹ ᱛᱮ᱾ ᱞᱟᱹᱭ ᱠᱚ ᱧᱮᱯᱮᱞ ᱠᱟᱛᱮ ᱱᱟᱦᱟᱜ ᱟᱨᱦᱚᱸ ᱵᱚᱱ ᱨᱩᱣᱟᱹᱲ ᱦᱤᱡᱩᱜᱼᱟ᱾ ᱟᱜᱟᱢ ᱫᱤᱱ ᱢᱟᱱᱮ ᱢᱟᱲᱟᱝ ᱦᱚᱸ ᱚᱱᱠᱟ ᱠᱚ ᱪᱟᱞᱟᱣ ᱵᱟᱲᱟ ᱟᱠᱟᱱᱟ᱾ ᱟᱜᱟᱢ ᱫᱤᱱ ᱨᱮᱦᱚᱸ ᱚᱱᱠᱟ ᱢᱟ ᱟᱠᱚᱣᱟᱜ ᱯᱞᱟᱱ ᱠᱚ ᱢᱮᱱᱟᱜ ᱟᱠᱟᱫᱼᱟ, ᱪᱮᱫ ᱠᱚ ᱛᱟᱦᱮᱱᱟ ᱚᱱᱟ ᱫᱚ ᱟᱠᱚ ᱜᱮᱠᱚ ᱵᱟᱲᱟᱭᱟ᱾ ᱢᱮᱱᱠᱷᱟᱱ ᱡᱟᱦᱟᱸ ᱛᱤᱥ ᱱᱚᱣᱟ ᱜᱷᱚᱴᱚᱱᱟ ᱜᱷᱚᱴᱟᱣᱮᱱᱟ, ᱤᱱ ᱦᱤᱞᱳᱜ ᱫᱚ ᱟᱠᱚ ᱵᱟᱠᱷᱨᱟ ᱫᱚ ᱟᱹᱰᱤ ᱢᱟᱱᱮ ᱚᱵᱷᱤᱥᱟᱯ ᱛᱟᱦᱮᱸ ᱠᱟᱱᱟ᱾ ᱵᱟᱠᱚ ᱴᱷᱤᱠᱟᱹᱱ ᱛᱟᱦᱮᱸᱫ ᱟᱵᱚ ᱥᱟᱞᱟᱜ ᱱᱚᱝᱠᱟᱱ ᱜᱷᱚᱴᱚᱱᱟ ᱜᱷᱚᱴᱟᱜᱼᱟ ᱢᱮᱱᱛᱮ᱾ ᱪᱟᱞᱟᱣ ᱢᱟᱠᱚ ᱪᱟᱞᱟᱣᱮᱱ, ᱢᱮᱱᱠᱷᱟᱱ ᱨᱩᱣᱟᱹᱲ ᱫᱚ ᱵᱟᱝ ᱠᱚ ᱦᱮᱡ ᱫᱟᱲᱮᱭᱟᱜᱼᱟ᱾ ᱫᱟᱞ ᱫᱟᱞ ᱛᱮᱠᱚ ᱫᱟᱞ ᱜᱚᱡ ᱦᱚᱪᱚᱭᱮᱱᱟ᱾ ᱟᱫᱚ ᱢᱩᱪᱟᱹᱫ ᱨᱮ ᱚᱱᱮ ᱢᱤᱫ ᱠᱟᱛᱷᱟ ᱜᱮᱵᱚᱱ ᱞᱟᱹᱭᱟ, ᱪᱮᱫ ᱠᱷᱟᱹᱛᱤᱨ ᱠᱚ ᱜᱚᱡ ᱮᱱᱟ? ᱩᱱᱠᱩ ᱫᱚ ᱫᱩᱞᱟᱹᱲ ᱠᱷᱟᱹᱛᱤᱨ ᱠᱚ ᱜᱚᱡ ᱮᱱᱟ᱾ ᱞᱚᱵᱷᱟᱨᱥ ᱠᱚᱫᱚ ᱠᱚ ᱞᱟᱹᱭᱟ ᱫᱩᱞᱟᱹᱲ ᱠᱷᱟᱹᱛᱤᱨ ᱠᱚ ᱥᱚᱦᱤᱫ ᱮᱱᱟ᱾ ᱢᱮᱱᱠᱷᱟᱱ ᱡᱟᱦᱟᱸᱭ ᱫᱟᱫᱟᱞ ᱦᱚᱲ ᱠᱚ ᱛᱟᱦᱮᱸ ᱠᱟᱱᱟ, ᱩᱱᱠᱩ ᱫᱚᱠᱚ ᱞᱟᱹᱭᱟ ᱱᱩᱠᱩ ᱫᱚ ᱵᱚᱫᱢᱟᱥ ᱠᱚ ᱛᱟᱦᱮᱸ ᱠᱟᱱᱟ, ᱫᱟᱞ ᱫᱟᱞ ᱛᱮᱞᱮ ᱫᱟᱞ ᱜᱚᱡ ᱠᱟᱜ ᱠᱚᱣᱟ, ᱵᱮᱥ ᱟᱠᱟᱱᱟ᱾ ᱱᱚᱜᱼᱚᱭ ᱱᱚᱝᱠᱟ᱾ ᱢᱮᱱᱠᱷᱟᱱ ᱚᱱᱮᱧ ᱞᱟᱹᱭ ᱠᱮᱫ ᱠᱟᱛᱷᱟ, ᱟᱹᱭᱤᱱ ᱫᱚ ᱦᱟᱛ ᱛᱮ ᱤᱫᱤ ᱫᱚ ᱵᱟᱭ ᱴᱷᱤᱠ ᱠᱟᱱ ᱜᱮᱭᱟ᱾ ᱱᱚᱣᱟ ᱢᱤᱫᱴᱟᱝ ᱜᱷᱚᱴᱚᱱᱟ ᱡᱷᱟᱲᱠᱷᱚᱸᱰ ᱨᱮᱱᱟᱜ ᱵᱳᱠᱟᱨᱳ ᱥᱮᱫ ᱨᱮ ᱜᱷᱚᱴᱟᱣ ᱟᱠᱟᱱᱟ᱾ ᱫᱩᱠ ᱵᱩᱡᱷᱟᱹᱜ ᱠᱟᱱᱟ, ᱯᱮᱭᱟ ᱠᱚᱲᱟ, ᱨᱟᱛᱟ ᱡᱩᱣᱟᱹᱱ ᱠᱚᱲᱟ ᱠᱚ ᱫᱟᱞ ᱜᱚᱡ ᱦᱚᱪᱚᱭᱮᱱᱟ᱾ ᱟᱨ ᱢᱤᱫᱴᱟᱝ ᱜᱷᱚᱴᱚᱱᱟ, ᱩᱱᱠᱩ ᱪᱮᱫ ᱵᱚᱱ ᱢᱮᱛᱟ ᱠᱚᱣᱟ? ᱡᱟᱦᱟᱸᱭ ᱠᱚ ᱪᱟᱞᱟᱣᱟ ᱧᱮᱯᱮᱞᱚᱜ, ᱩᱱᱠᱩ ᱵᱚᱱ ᱞᱟᱹᱭᱟ, "ᱮ, ᱵᱩᱫᱷᱤ ᱵᱟᱹᱱᱩᱜ ᱛᱟᱠᱚᱣᱟ, ᱪᱮᱫ ᱵᱟᱹᱱᱩᱜ ᱛᱟᱠᱚᱣᱟ, ᱧᱮᱯᱮᱞᱚᱜ ᱠᱚ ᱪᱟᱞᱟᱣ ᱟᱠᱟᱱᱟ", ᱚᱱᱠᱟ ᱵᱚᱱ ᱢᱮᱱᱟ᱾ ᱢᱮᱱᱠᱷᱟᱱ ᱢᱤᱫᱴᱟᱝ ᱣᱮᱞ ᱮᱡᱩᱠᱮᱴᱮᱰ ᱞᱮᱰᱤ, ᱢᱤᱫᱴᱟᱝ ᱣᱩᱢᱮᱱ, ᱢᱤᱫᱴᱟᱝ ᱠᱩᱲᱤ ᱰᱟᱠᱛᱚᱨᱮ ᱯᱟᱲᱦᱟᱜ ᱠᱟᱱᱟᱭ᱾ ᱵᱷᱟᱹᱵᱤ ᱛᱟᱵᱚᱱ ᱯᱮ, ᱩᱲᱤᱥᱥᱟ ᱨᱮᱱᱟᱜ ᱜᱷᱚᱴᱚᱱᱟ ᱱᱚᱣᱟ ᱫᱚᱧ ᱞᱟᱹᱭᱮᱜᱼᱟ᱾ ᱰᱟᱠᱛᱚᱨᱮ ᱯᱟᱲᱦᱟᱜ ᱠᱟᱱᱟᱭ, MBBS student. ᱫᱩᱞᱟᱹᱲᱮᱫ ᱛᱟᱦᱮᱸ ᱟᱭ ᱢᱤᱫᱴᱟᱝ ᱟᱡᱤᱡ ᱫᱩᱞᱟᱹᱲ ᱜᱟᱛᱮ ᱥᱟᱞᱟᱜ᱾ ᱟᱹᱰᱤ ᱵᱷᱟᱹᱜᱤ ᱵᱨᱤᱞᱤᱭᱟᱱᱴ ᱥᱴᱩᱰᱮᱱᱴ ᱠᱟᱱᱟ ᱠᱤᱱ ᱵᱟᱱᱟ ᱦᱚᱲ, ᱠᱚᱲᱟ ᱦᱚᱸ ᱠᱩᱲᱤ ᱦᱚᱸ᱾ ᱢᱟᱱᱮ ᱱᱚᱵᱳᱫᱚᱭ ᱥᱠᱩᱞ ᱨᱮᱠᱤᱱ ᱚᱞᱚᱜ ᱠᱟᱱ ᱛᱟᱦᱮᱸᱜᱼᱟ᱾ ᱵᱷᱟᱹᱵᱤ ᱛᱟᱵᱚᱱ ᱯᱮ, ᱤᱝᱞᱤᱥ ᱢᱤᱰᱤᱭᱟᱢ ᱥᱠᱩᱞ, ᱱᱚᱵᱳᱫᱚᱭ ᱥᱠᱩᱞ, ᱤᱝᱞᱤᱥ ᱢᱤᱰᱤᱭᱟᱢ ᱜᱤᱫᱽᱨᱟᱹ ᱠᱟᱱᱟ ᱠᱤᱱ᱾ ᱩᱱ ᱡᱚᱠᱷᱟ ᱠᱷᱚᱱ ᱠᱤᱱ ᱫᱩᱞᱟᱹᱲᱮᱫ ᱛᱟᱦᱮᱸᱜᱼᱟ, ᱥᱚᱥᱴᱷᱚ ᱥᱚᱯᱛᱚᱢ ᱠᱷᱚᱱ᱾ ᱟᱹᱰᱤ ᱫᱤᱱ ᱠᱤᱱ ᱫᱩᱞᱟᱹᱲ ᱠᱮᱜᱼᱟ᱾ ᱚᱱᱟ ᱢᱟ ᱥᱚᱥᱴᱷᱚ ᱥᱚᱯᱛᱚᱢ ᱢᱟ ᱛᱤᱱᱟᱹᱜ ᱠᱞᱟᱥ? ᱠᱚᱢ ᱢᱟᱱᱮ 11-12 ᱵᱚᱪᱷᱚᱨ ᱨᱮᱱᱟᱜ ᱠᱟᱛᱷᱟ᱾ 10 ᱠᱞᱟᱥ ᱫᱷᱟᱹᱵᱤᱡ ᱠᱷᱟᱱ ᱫᱚ 15 ᱵᱚᱪᱷᱚᱨ ᱦᱩᱭᱱᱟ ᱴᱳᱴᱟᱞ᱾ ᱢᱟᱱᱮ ᱡᱩᱫᱤ ᱫᱩᱞᱟᱹᱲ ᱵᱚᱱ ᱦᱤᱥᱟᱹᱵᱟ, 10 ᱠᱞᱟᱥ ᱛᱮ ᱟᱹᱠᱤᱱᱟᱜ 6 ᱵᱚᱪᱷᱚᱨ ᱦᱩᱭᱩᱜ ᱠᱟᱱᱟ, ᱟᱹᱠᱤᱱ 15 ᱵᱚᱪᱷᱚᱨ ᱛᱮ᱾ ᱤᱱᱟᱹ ᱯᱚᱨᱮ ᱠᱤᱱ +2 ᱠᱮᱜᱼᱟ᱾ ᱱᱚᱛᱮ ᱟᱨᱦᱚᱸ 2 ᱵᱚᱨᱥᱚ ᱦᱤᱥᱟᱹᱵ ᱛᱟᱵᱚᱱ ᱯᱮ, ᱦᱟᱱᱟ 5 ᱥᱮᱨᱢᱟ, ᱱᱚᱣᱟ 2 ᱵᱚᱨᱥᱚ, 2 ᱵᱚᱪᱷᱚᱨ, 7 ᱵᱚᱪᱷᱚᱨ ᱠᱤᱱ ᱫᱩᱞᱟᱹᱲ ᱠᱮᱜᱼᱟ᱾ ᱤᱱᱟᱹ ᱛᱟᱭᱚᱢ ᱠᱚᱲᱟ ᱦᱟᱸᱜ ᱮ ᱜᱨᱟᱡᱩᱭᱮᱥᱚᱱ ᱠᱟᱜᱼᱟᱭ, ᱚᱱᱛᱮ 3 ᱥᱮᱨᱢᱟ ᱦᱤᱥᱟᱹᱵ ᱛᱟᱵᱚᱱ ᱯᱮ᱾ ᱟᱪᱪᱷᱟ, 7 ᱵᱚᱪᱷᱚᱨ, 8, 9, 10 ᱵᱚᱪᱷᱚᱨ ᱦᱩᱭᱱᱟ᱾ ᱠᱩᱲᱤ ᱦᱚᱸ MBBS ᱮ ᱰᱟᱠᱛᱚᱨᱮ ᱯᱟᱲᱦᱟᱣᱮᱫ ᱠᱟᱱᱟ, ᱚᱱᱛᱮ ᱦᱚᱸ 3 ᱵᱚᱪᱷᱚᱨ ᱜᱟᱱ ᱦᱩᱭ ᱠᱚᱜᱼᱟ᱾ ᱠᱳᱨᱥ ᱮ ᱠᱚᱨᱟᱣ ᱠᱟᱜ ᱜᱮᱭᱟᱭ ᱦᱟᱸᱜ, ᱠᱳᱨᱥ ᱠᱚᱢᱯᱞᱤᱴ ᱢᱟ 5 ᱵᱚᱪᱷᱚᱨ᱾ ᱚᱱᱛᱮ ᱛᱮᱵᱚᱱ ᱦᱤᱥᱟᱹᱵ ᱞᱮᱠᱷᱟᱱ 10 ᱵᱚᱪᱷᱚᱨ ᱪᱮᱛᱟᱱ ᱨᱮ ᱟᱹᱠᱤᱱ ᱠᱤᱱ ᱫᱩᱞᱟᱹᱲ ᱠᱟᱜᱼᱟ᱾ ᱤᱱᱟᱹ ᱛᱟᱭᱚᱢ ᱠᱚᱲᱟ ᱦᱟᱸᱜ ᱮ ᱪᱟᱹᱠᱨᱤᱭᱮᱜᱼᱟᱭ, ᱵᱷᱟᱹᱜᱤ ᱚᱯᱷᱤᱥᱚᱨ ᱮ ᱵᱮᱱᱟᱜ ᱠᱟᱱᱟᱭ᱾ ᱠᱩᱲᱤ ᱠᱚ ᱵᱟᱪᱷᱟᱣ ᱠᱮᱫᱮᱭᱟ, "ᱟᱢ ᱫᱚᱢ ᱦᱮᱸᱫᱮ ᱜᱮᱭᱟ, ᱪᱤᱠᱟᱹᱱ ᱜᱮᱭᱟᱢ, ᱟᱢ ᱥᱟᱞᱟᱜ ᱫᱚ ᱫᱩᱞᱟᱹᱲ ᱟᱫᱚ ᱵᱟᱭ ᱦᱩᱭᱩᱜᱼᱟ᱾" ᱤᱱᱟᱹ ᱚᱠᱛᱚ ᱨᱮ ᱠᱚᱲᱟ ᱫᱚ ᱦᱟᱸᱜ ᱟᱨ ᱢᱤᱫᱴᱟᱝ ᱫᱤᱠᱩ ᱠᱩᱲᱤ, ᱪᱷᱟᱹᱛᱤᱠ ᱠᱩᱲᱤ ᱦᱟᱸᱜ ᱮ ᱫᱩᱞᱟᱹᱲ ᱠᱮᱫᱮᱭᱟᱭ᱾ ᱟᱫᱚ ᱱᱟᱹᱭ ᱠᱩᱲᱤ ᱵᱟᱭ ᱥᱟᱦᱚᱥ ᱫᱟᱲᱮᱭᱟᱜᱼᱟᱭ, ᱢᱟᱱᱮ ᱢᱟᱲᱟᱝ ᱥᱮᱱ ᱟᱡ ᱡᱤᱣᱤ ᱪᱤᱠᱟᱹᱛᱮ ᱤᱫᱤ ᱛᱟᱭᱟᱭ, ᱚᱱᱟ ᱵᱟᱭ ᱥᱟᱦᱚᱥ ᱫᱟᱲᱮᱭᱟᱜᱼᱟᱭ᱾ ᱵᱟᱝ ᱦᱮᱡ ᱟᱫᱮᱭᱟ ᱢᱚᱱᱮ ᱡᱤᱣᱤ ᱨᱮ ᱛᱤᱥᱴᱟᱹᱜ ᱵᱟᱠᱷᱨᱟ᱾ ᱞᱤᱪᱟᱹᱲ ᱮᱱᱟᱭ, ᱩᱭᱤᱠ ᱮᱱᱟᱭ, ᱢᱮᱱᱴᱟᱞ ᱰᱤᱯᱨᱮᱥᱚᱱ ᱛᱮ ᱪᱟᱞᱟᱣ ᱮᱱᱟᱭ᱾ ᱢᱩᱪᱟᱹᱫ ᱨᱮ ᱪᱮᱫ ᱮ ᱪᱤᱠᱟᱹ ᱠᱮᱜᱼᱟᱭ? ᱠᱚᱴᱚᱠ ᱨᱮᱱᱟᱜ ᱢᱤᱫᱴᱟᱝ ᱜᱟᱰᱟ ᱨᱮ ᱫᱚᱱ ᱠᱮᱜᱼᱟᱭ᱾ ᱫᱚᱱ ᱛᱟᱭᱚᱢ ᱫᱚ ᱟᱫᱚ ᱪᱮᱫ ᱦᱩᱭᱩᱜᱼᱟ? ᱜᱚᱡ ᱮᱱᱟᱭ᱾ ᱟᱫᱚ ᱪᱮᱫ ᱠᱷᱟᱹᱛᱤᱨ ᱮ ᱜᱚᱡ ᱮᱱᱟᱭ? ᱫᱩᱞᱟᱹᱲ ᱠᱷᱟᱹᱛᱤᱨ ᱜᱮ ᱜᱚᱡ ᱮᱱᱟᱭ᱾ ᱫᱩᱞᱟᱹᱲᱤᱭᱟᱹ ᱠᱚ ᱩᱱᱤ ᱠᱩᱲᱤ ᱦᱚᱸᱠᱚ ᱢᱮᱛᱟᱭᱟ, ᱱᱩᱭ ᱫᱚ ᱫᱩᱞᱟᱹᱲ ᱠᱷᱟᱹᱛᱤᱨ ᱮ ᱥᱚᱦᱤᱫ ᱮᱱᱟᱭ᱾ ᱵᱟᱨᱭᱟ ᱵᱷᱮᱜᱟᱨ ᱡᱤᱱᱤᱥ ᱠᱟᱱᱟ᱾ ᱦᱟᱸᱰᱮ ᱫᱚᱠᱚ ᱫᱟᱞ ᱜᱚᱡ ᱦᱚᱪᱚᱭᱮᱱᱟ ᱫᱩᱞᱟᱹᱲ ᱠᱷᱟᱹᱛᱤᱨ, ᱱᱚᱰᱮ ᱫᱚ ᱟᱡ ᱟᱡ ᱛᱮ ᱜᱚᱡ ᱮᱱᱟᱭ᱾ ᱦᱟᱸᱰᱮ ᱫᱚ ᱟᱠᱚᱣᱟᱜ ᱵᱷᱩᱞ ᱠᱷᱟᱹᱛᱤᱨ, ᱟᱠᱚ ᱠᱚ ᱪᱟᱞᱟᱣ ᱞᱮᱱ ᱠᱷᱟᱹᱛᱤᱨ ᱠᱚ ᱥᱟᱵ ᱧᱟᱢ ᱦᱚᱪᱚᱭᱮᱱᱟ, ᱢᱮᱱᱫᱚ ᱢᱤᱫ ᱥᱮᱱᱛᱮ ᱟᱠᱚᱣᱟᱜ ᱵᱷᱩᱞ ᱦᱚᱸ ᱛᱟᱦᱮᱸ ᱠᱟᱱᱟ᱾ ᱤᱱᱟᱹ ᱛᱟᱭᱚᱢ ᱦᱟᱸᱰᱮ ᱠᱚ ᱫᱟᱞ ᱦᱚᱪᱚᱭᱮᱱᱟ᱾ ᱱᱚᱰᱮ ᱦᱚᱸ ᱟᱡ ᱮ ᱫᱩᱞᱟᱹᱲ ᱠᱟᱜᱼᱟᱭ, ᱟᱹᱰᱤ ᱫᱤᱱᱮ ᱫᱩᱞᱟᱹᱲ ᱠᱮᱜᱼᱟᱭ᱾ ᱫᱩᱞᱟᱹᱲ ᱫᱩᱞᱟᱹᱲ ᱛᱮ ᱡᱟᱹᱥᱛᱤ ᱫᱩᱞᱟᱹᱲ ᱞᱮᱠᱷᱟᱱ ᱢᱟ ᱠᱟᱥᱟᱜ ᱜᱮᱭᱟ, ᱚᱱᱠᱟ ᱜᱮ ᱛᱟᱭᱚᱢ ᱵᱤᱫᱟᱹᱞ ᱠᱟᱥᱟᱭᱮᱱᱟ᱾ ᱟᱫᱚ ᱢᱤᱭᱩᱪᱩᱣᱟᱞ ᱵᱟᱹᱵᱤᱱ ᱵᱨᱮᱠᱚᱯ ᱞᱮᱜᱼᱟ, ᱵᱨᱮᱠᱚᱯ ᱠᱟᱛᱮ ᱵᱟᱥ ᱟᱢ ᱟᱢᱟᱜ ᱦᱚᱨ, ᱱᱟᱹᱭ ᱟᱡᱟᱜ ᱦᱚᱨ᱾ ᱟᱢ ᱫᱚ ᱡᱤᱣᱤ ᱢᱟᱞᱟᱭ ᱛᱟᱢ, ᱡᱤᱣᱤ ᱮᱢ ᱩᱛᱟᱹᱨᱟ᱾ ᱟᱭᱳ ᱵᱟᱵᱟᱣᱟᱜ ᱠᱟᱛᱷᱟ ᱵᱟᱭ ᱩᱭᱦᱟᱹᱨ ᱞᱮᱜᱼᱟ ᱩᱱᱤ ᱠᱩᱲᱤ ᱜᱤᱫᱽᱨᱟᱹ, ᱡᱮ ᱩᱱᱟᱹᱜ ᱠᱚᱥᱴᱚ ᱛᱮᱠᱚ ᱯᱟᱲᱦᱟᱣ ᱠᱟᱹᱫᱤᱧᱟ, ᱴᱟᱠᱟ ᱯᱩᱭᱥᱟᱹ ᱠᱚ ᱮᱢ ᱠᱟᱣᱫᱤᱧᱟ, ᱛᱤᱱᱟᱹᱜ ᱠᱩᱠᱢᱩ ᱢᱮᱱᱟᱜᱼᱟ ᱤᱧ ᱪᱮᱛᱟᱱ ᱨᱮ᱾ MBBS doctor ᱠᱚ ᱯᱟᱲᱦᱟᱣ ᱦᱚᱪᱚᱭ ᱠᱟᱱᱟ, ᱚᱱᱟᱭ ᱯᱟᱥ ᱞᱮᱠᱷᱟᱱ ᱱᱚᱰᱮ ᱰᱟᱠᱛᱚᱨᱮ ᱵᱮᱱᱟᱜᱼᱟᱭ, ᱛᱤᱱᱟᱹᱜ ᱯᱮᱥᱮᱱᱴ ᱠᱚ ᱵᱮᱥᱚᱜᱼᱟ, ᱚᱱᱟ ᱠᱚ ᱵᱟᱭ ᱩᱭᱦᱟᱹᱨ ᱞᱮᱜᱼᱟ᱾ ᱟᱡ ᱜᱮ ᱜᱚᱡ ᱮᱱᱟᱭ᱾ ᱩᱱᱟᱹᱜ ᱩᱭᱤᱠ ᱠᱩᱲᱤ ᱠᱚᱫᱚ, ᱠᱚᱲᱟ ᱠᱚᱫᱚ ᱟᱞᱚᱯᱮ ᱰᱟᱠᱛᱚᱨ ᱵᱟᱲᱟᱜᱼᱟ, ᱩᱱᱟᱹᱜ ᱩᱭᱤᱠ ᱦᱟᱨᱴ ᱵᱟᱞᱟ ᱫᱚ᱾ ᱟᱯᱮ ᱚᱸᱰᱮ ᱪᱮᱫ ᱯᱮ ᱵᱮᱥ ᱠᱚᱣᱟ ᱦᱚᱲ? ᱟᱯᱮᱭᱟᱜ ᱦᱟᱨᱴ ᱜᱮ ᱩᱭᱤᱠᱟ᱾ ᱫᱩᱞᱟᱹᱲ ᱨᱮ ᱵᱨᱮᱠᱚᱯ ᱮᱱᱟ, ᱱᱟᱰᱮᱢ ᱜᱚᱡ ᱮᱱᱟ᱾ ᱵᱟᱧᱪᱟᱣ ᱠᱟᱛᱮ ᱯᱟᱱᱤᱥᱢᱮᱱᱴ ᱮᱢᱟᱭ ᱢᱮ, ᱮᱸᱰᱮ ᱨᱮᱥᱮ ᱤᱧ ᱯᱟᱹᱛᱭᱟᱹᱣ ᱟᱢᱟ᱾ ᱵᱟᱧᱪᱟᱣ ᱛᱩᱞᱩᱡ, ᱵᱟᱧᱪᱟᱣ ᱛᱩᱞᱩᱡ ᱠᱮᱥ ᱢᱮ, ᱱᱩᱭ ᱤᱧ ᱥᱟᱞᱟᱜ ᱮ ᱵᱮᱤᱢᱟᱱ ᱠᱟᱜᱼᱟᱭ, ᱱᱩᱱᱟᱹᱜ ᱫᱤᱱ ᱨᱮᱱᱟᱜ ᱥᱟᱹᱜᱟᱹᱭ, ᱱᱚᱜᱼᱚᱭ ᱵᱷᱤᱰᱤᱭᱳ ᱠᱚ, ᱯᱷᱳᱴᱳ ᱠᱚ, ᱵᱟᱠᱷᱟᱡ ᱫᱚ ᱱᱚᱜᱼᱚᱭ ᱠᱚᱞ ᱨᱮᱠᱚᱨᱰᱤᱝ, ᱡᱟᱦᱟᱱᱟᱜ ᱜᱮ ᱯᱨᱚᱢᱟᱬ ᱢᱟ ᱛᱟᱦᱮᱸ ᱠᱚᱜᱼᱟ᱾ ᱟᱭᱳ ᱵᱟᱵᱟ ᱡᱷᱚᱛᱚ ᱠᱚ ᱵᱟᱰᱟᱭᱟ, ᱩᱱᱠᱩ ᱥᱟᱹᱠᱷᱤ ᱠᱚ ᱮᱢᱟ, ᱱᱩᱭ ᱤᱧ ᱥᱟᱞᱟᱜ ᱮ ᱪᱤᱴᱤᱝ ᱠᱟᱜᱼᱟᱭ᱾ ᱯᱟᱱᱤᱥᱢᱮᱱᱴ ᱮ ᱧᱟᱢᱟᱭ, ᱟᱹᱭᱤᱱ ᱢᱮᱱᱟᱜ ᱠᱟᱜᱼᱟ, ᱵᱮᱵᱚᱥᱛᱷᱟ ᱢᱮᱱᱟᱜ ᱠᱟᱜᱼᱟ᱾ ᱟᱯᱮ ᱫᱚ ᱵᱟᱝ᱾ ᱢᱟᱱᱮ ᱩᱱᱟᱹᱜ ᱦᱩᱰᱤᱧ ᱦᱩᱰᱤᱧ ᱢᱚᱱᱮ ᱛᱟᱯᱮ, ᱫᱷᱳᱠᱟᱭ ᱮᱢᱟᱫᱤᱧᱟᱹᱧ, ᱜᱚᱡ ᱞᱮᱱ ᱜᱤᱧ᱾ ᱵᱟᱯᱟᱨᱮ, 50-60 ᱵᱚᱪᱷᱚᱨ ᱵᱟᱧᱪᱟᱣ ᱦᱚᱸ ᱵᱟᱝ ᱥᱟᱱᱟᱭᱮᱫ ᱯᱮᱭᱟ᱾ ᱟᱨ ᱦᱟᱹᱱᱠᱩ ᱠᱚᱲᱟ ᱫᱚ ᱨᱤᱠᱥ ᱠᱚ ᱦᱟᱛᱟᱣ ᱠᱮᱜᱼᱟ, ᱡᱟᱦᱟᱸ ᱜᱚᱫ ᱟᱠᱟᱱ ᱜᱮ ᱪᱟᱞᱟᱜ ᱟᱵᱚᱱ, ᱫᱷᱚᱨᱟ ᱧᱟᱢ ᱠᱷᱟᱱ ᱵᱚᱱ ᱫᱷᱚᱨᱟ ᱧᱟᱢ ᱦᱚᱪᱚᱜᱼᱟ᱾ ᱪᱟᱞᱟᱣᱮᱱᱟ ᱠᱚ, ᱫᱷᱚᱨᱟ ᱧᱟᱢ ᱦᱚᱪᱚᱭᱮᱱᱟ ᱠᱚ, ᱫᱟᱞ ᱦᱚᱪᱚᱭᱮᱱᱟ ᱠᱚ, ᱫᱟᱞ ᱜᱚᱡ ᱠᱮᱫ ᱠᱚᱣᱟ ᱠᱚ᱾ ᱱᱚᱜᱼᱚᱭ ᱱᱚᱣᱟ ᱦᱩᱭᱩᱜ ᱠᱟᱱᱟ ᱜᱷᱚᱴᱚᱱᱟ, ᱢᱤᱫᱴᱟᱝ ᱡᱷᱟᱲᱠᱷᱚᱸᱰ ᱨᱮᱱᱟᱜ ᱜᱷᱚᱴᱚᱱᱟ ᱵᱳᱠᱟᱨᱳ, ᱟᱨ ᱢᱤᱫᱴᱟᱝ ᱩᱲᱤᱥᱥᱟ ᱨᱮᱱᱟᱜ ᱜᱷᱚᱴᱚᱱᱟ᱾ ᱛᱚ ᱵᱟᱨᱭᱟ ᱜᱷᱚᱴᱚᱱᱟᱧ ᱞᱟᱹᱭᱟᱫ ᱯᱮ ᱛᱟᱵᱚᱱᱟ, ᱵᱟᱱᱟᱨ ᱜᱮ ᱫᱩᱞᱟᱹᱲ ᱠᱷᱟᱹᱛᱤᱨ ᱜᱮ᱾ ᱱᱚᱰᱮ ᱫᱚ ᱟᱡ ᱟᱡᱛᱮ ᱜᱚᱡ ᱮᱱᱟᱭ, ᱱᱚᱰᱮ ᱫᱚ ᱠᱩᱲᱤ ᱩᱲᱤᱥᱥᱟ ᱨᱮᱫᱚ, ᱟᱨ ᱦᱟᱸᱰᱮ ᱫᱚ ᱠᱚᱲᱟ ᱠᱚ ᱫᱟᱞ ᱜᱚᱡ ᱦᱚᱪᱚᱭᱮᱱᱟ ᱫᱩᱞᱟᱹᱲ ᱠᱷᱟᱹᱛᱤᱨ ᱜᱮ᱾ ᱱᱩᱭ ᱦᱚᱸ ᱥᱟᱱᱛᱟᱲ ᱠᱩᱲᱤ, ᱦᱟᱹᱱᱠᱩ ᱦᱚᱸ ᱥᱟᱱᱛᱟᱲ ᱠᱚᱲᱟ᱾ ᱟᱹᱰᱤ ᱫᱩᱠ ᱵᱩᱡᱷᱟᱹᱣᱮᱱᱟ ᱱᱚᱣᱟ ᱜᱷᱚᱴᱚᱱᱟ ᱟᱸᱡᱚᱢ ᱠᱟᱛᱮ᱾ ᱚᱱᱟ ᱠᱷᱟᱹᱛᱤᱨ ᱢᱩᱪᱟᱹᱫ ᱨᱤᱧ ᱱᱮᱦᱚᱨ ᱡᱚᱦᱟᱨᱚᱜᱼᱟ, ᱫᱩᱞᱟᱹᱲ ᱯᱮ᱾ ᱡᱟᱦᱟᱸ ᱠᱩᱲᱤ ᱠᱟᱹᱢᱤ ᱠᱮᱜᱼᱟᱭ ᱩᱲᱤᱥᱥᱟ ᱨᱮ, ᱚᱱᱟ ᱯᱟᱥᱴᱟ ᱛᱤᱧ ᱞᱟᱹᱭᱮᱜᱼᱟ, ᱫᱩᱞᱟᱹᱲ ᱯᱮ᱾ ᱫᱩᱞᱟᱹᱲ ᱫᱚ ᱡᱩᱫᱤ ᱛᱟᱭᱚᱢ ᱵᱤᱫᱟᱹᱞ ᱢᱚᱱᱮ ᱵᱟᱝ ᱢᱮᱥᱟᱜ ᱠᱟᱱᱟ, ᱛᱚᱵᱮ ᱫᱚ ᱢᱤᱭᱩᱪᱩᱣᱟᱞᱤ ᱵᱨᱮᱠᱚᱯ ᱯᱮ, ᱵᱟᱧᱪᱟᱜ ᱵᱟᱠᱷᱨᱟ ᱪᱮᱥᱴᱟᱭ ᱯᱮ, ᱜᱩᱡᱩᱜ ᱵᱟᱠᱷᱨᱟ ᱫᱚ ᱟᱞᱚᱯᱮ ᱪᱮᱥᱴᱟᱭᱟ᱾ ᱜᱚᱡ ᱠᱟᱛᱮ ᱫᱚ ᱪᱮᱫ ᱦᱚᱸ ᱵᱟᱝ ᱯᱷᱟᱭᱫᱟ᱾ ᱜᱚᱡ ᱠᱟᱛᱮ ᱱᱩᱭ ᱠᱚᱲᱟ ᱠᱚ ᱡᱮᱞᱮᱭᱟ, ᱵᱟᱠᱚ ᱡᱮᱞᱮᱭᱟ, ᱯᱟᱱᱤᱥᱢᱮᱱᱴ ᱮ ᱧᱟᱢᱟᱭ, ᱵᱟᱭ ᱧᱟᱢᱟᱭ, ᱜᱚᱡ ᱠᱟᱛᱮ ᱫᱚᱢ ᱧᱮᱞ ᱫᱟᱲᱮᱭᱟᱜᱼᱟ? ᱵᱟᱢ ᱧᱮᱞ ᱫᱟᱲᱮᱭᱟᱜᱼᱟ᱾ ᱟᱨ ᱡᱟᱦᱟᱸ ᱵᱚᱱ ᱵᱷᱟᱹᱵᱤᱭᱟ ᱥᱮ, "ᱤᱥ, ᱤᱧ ᱫᱷᱳᱠᱟᱭ ᱮᱢᱟᱫᱤᱧᱟ, ᱵᱟᱹᱧ ᱵᱟᱧᱪᱟᱣ ᱫᱟᱲᱮᱭᱟᱜᱼᱟ", ᱢᱤᱫ ᱪᱟᱸᱫᱚ ᱵᱟᱢ ᱵᱟᱧᱪᱟᱣ ᱫᱟᱲᱮᱭᱟᱜᱼᱟ᱾ ᱢᱤᱫ ᱪᱟᱸᱫᱚ ᱵᱮᱥ ᱴᱷᱤᱠ ᱵᱟᱢ ᱵᱟᱧᱪᱟᱣ ᱫᱟᱲᱮᱭᱟᱜᱼᱟ, ᱤᱱᱟᱹ ᱯᱚᱨᱮ ᱫᱚ ᱵᱟᱹᱭ ᱵᱟᱹᱭ ᱛᱮ ᱵᱟᱧᱪᱟᱣ ᱵᱟᱠᱷᱨᱟᱢ ᱪᱮᱥᱴᱟᱭᱟ᱾ ᱢᱤᱫ ᱪᱟᱸᱫᱚ ᱠᱷᱚᱱ ᱮᱢ ᱩᱭᱦᱟᱹᱨᱮᱭᱟ, ᱤᱱᱟᱹ ᱯᱚᱨᱮ ᱚᱴᱳᱢᱮᱴᱤᱠ ᱦᱟᱨᱴ ᱠᱟᱱᱟ ᱵᱷᱟᱹᱭ᱾ ᱢᱟᱱᱮ ᱱᱚᱣᱟ ᱦᱟᱨᱴ ᱫᱚ ᱴᱨᱟᱱᱥᱯᱷᱟᱨᱚᱜᱼᱟ one place to another place, transferable ᱡᱤᱱᱤᱥ ᱠᱟᱱᱟ ᱱᱚᱣᱟ ᱦᱟᱨᱴ ᱫᱚ᱾ ᱟᱨ ᱠᱤᱪᱷᱩ ᱫᱤᱱ ᱟᱨ ᱢᱤᱫ ᱦᱚᱲ ᱥᱟᱞᱟᱜ ᱟᱴᱟᱪᱚᱜᱼᱟᱭ ᱡᱩᱫᱤ, ᱦᱟᱸᱰᱮ ᱞᱟᱴᱷᱟᱜᱼᱟ, ᱪᱩᱢᱵᱚᱠ ᱞᱮᱠᱟᱱ ᱡᱤᱱᱤᱥ ᱠᱟᱱᱟ, ᱱᱟᱹᱭ ᱫᱚᱭ ᱦᱤᱲᱤᱧ ᱜᱚᱫ ᱠᱟᱭᱟᱭ᱾ ᱚᱱᱟ ᱫᱩᱞᱟᱹᱲ ᱫᱚ ᱟᱫᱚ ᱱᱟᱹᱭ ᱴᱷᱮᱡ ᱫᱚ ᱵᱟᱝ ᱛᱟᱦᱮᱱᱟ, ᱡᱚᱛᱚ ᱦᱤᱲᱤᱧᱚᱜᱼᱟ᱾ ᱚᱱᱟ ᱠᱷᱟᱹᱛᱤᱨ ᱣᱮᱴ ᱮᱱᱰ ᱥᱤ, ᱠᱟᱹᱴᱤᱡ ᱛᱟᱞᱟᱝ ᱛᱟᱺᱜᱤ ᱯᱮ, ᱡᱚᱛᱚᱱᱟᱜ ᱴᱷᱤᱠᱚᱜᱼᱟ᱾ ᱛᱚ ᱚᱱᱮ ᱚᱱᱟᱜᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱞᱚᱯᱮ ᱜᱩᱡᱩᱜᱼᱟ, ᱫᱩᱞᱟᱹᱲ ᱯᱮ, ᱴᱷᱤᱠ ᱜᱮᱭᱟ, ᱟᱞᱚᱯᱮ ᱜᱩᱡᱩᱜᱼᱟ᱾ ᱡᱩᱫᱤ ᱚᱠᱚᱭ ᱪᱤᱴᱤᱝ ᱮᱜᱼᱟᱭ, ᱠᱮᱥ ᱟᱭ ᱯᱮ, ᱟᱹᱭᱤᱱ ᱨᱮᱱᱟᱜ ᱥᱟᱦᱟᱡᱽᱡᱚ ᱦᱟᱛᱟᱣ ᱯᱮ᱾ ᱟᱨ ᱩᱱᱠᱩ ᱠᱚᱲᱟ ᱯᱟᱦᱴᱟ ᱛᱤᱧ ᱞᱟᱹᱭᱟ, ᱩᱱᱟᱹᱜ ᱨᱤᱠᱥ ᱠᱟᱛᱮ ᱫᱩᱞᱟᱹᱲ ᱫᱚ ᱟᱞᱚᱯᱮ ᱫᱩᱞᱟᱹᱲᱟ, ᱡᱤᱣᱤ ᱪᱟᱞᱟᱜᱼᱟ᱾ ᱟᱨ ᱟᱯᱮᱭᱟᱜ ᱪᱟᱞᱟᱣᱮᱱ ᱜᱮᱭᱟ, ᱟᱹᱰᱤ ᱫᱩᱠ ᱨᱮᱱᱟᱜ ᱠᱟᱛᱷᱟ᱾ ᱪᱮᱫ ᱵᱚᱱ ᱪᱤᱠᱟᱹ ᱫᱟᱲᱮᱭᱟᱜᱼᱟ? ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱯᱮ, ᱱᱚᱣᱟ ᱵᱷᱤᱰᱤᱭᱳ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾